ᱠᱳᱨᱳᱱᱟ ᱟᱡᱟᱨ ᱠᱷᱟᱹᱛᱤᱨ ᱵᱷᱟᱨᱚᱛ ᱫᱤᱥᱚᱢ ᱨᱮᱱ 306 ᱜᱚᱴᱟᱝ ᱢᱟᱹᱱᱢᱤ ᱟᱴᱠᱟᱣ ᱛᱟᱦᱮᱸ ᱠᱟᱱᱟ ᱠᱚ ᱯᱟᱠᱤᱥᱛᱟᱱ ᱫᱤᱥᱚᱢ ᱨᱮ᱾ 50 ᱜᱚᱴᱟᱝ ᱞᱚᱨᱤ ᱛᱮ ᱯᱟᱨᱚᱢᱮᱱ 28 ᱡᱩᱱ ᱨᱮ ᱵᱷᱟᱨᱚᱛ ᱫᱤᱥᱚᱢ ᱨᱮᱭᱟᱜ ᱟᱴᱟᱜᱤ ᱣᱟᱜᱟᱦᱟ ᱥᱤᱢᱟᱹ ᱨᱮᱠᱚ ᱨᱩᱣᱟᱹᱲ ᱦᱮᱡ ᱮᱱᱟ᱾ इसके अलावा 50 पर्सन हैं जो नूरी वीज़ा वाले हैं। टोटल 410 पर्सन हैं जो आज पाकिस्तान से भारत आएंगे। ᱯᱟᱨᱚᱢᱮᱱ 28 ᱟᱱᱟᱝ ᱡᱩᱱ ᱨᱮ ᱵᱷᱟᱨᱚᱛ ᱫᱤᱥᱚᱢ ᱯᱮᱭᱟ ᱯᱟᱠᱤᱥᱛᱟᱱᱤ ᱫᱤᱥᱚᱢ ᱨᱮᱱ ᱡᱮᱞᱮ ᱢᱩᱠᱛᱤ ᱮᱢ ᱟᱠᱟᱫ ᱠᱚᱣᱟ᱾ ᱩᱱᱠᱩ ᱫᱚ 2016 ᱥᱟᱹᱦᱤᱛ ᱨᱮ ᱜᱩᱡᱽᱨᱟᱴ ᱩᱯᱚᱠᱚᱞ ᱴᱚᱴᱷᱟ ᱨᱮ ᱦᱟᱹᱠᱩ ᱥᱟᱵ ᱚᱠᱛᱚ ᱨᱮᱠᱚ ᱥᱟᱵ ᱚᱪᱚ ᱞᱮᱱᱟ ᱵᱷᱟᱨᱚᱛ ᱫᱤᱥᱚᱢ ᱨᱮᱱ ᱯᱷᱟᱹᱫ ᱴᱷᱮᱱ᱾ ये एक्चुअली दिसंबर 2016 में ये आए थे मछली पकड़ने के लिए पाकिस्तान की तरफ से पानी में, और समंदर में पाकिस्तान की हद क्रॉस करके भारत में आ गए। यहाँ पे गुजरात की पुलिस ने इनको पकड़ा। ᱯᱟᱨᱚᱢᱮᱱ 28 ᱟᱱᱟᱝ ᱡᱩᱱ ᱨᱮ ᱫᱤᱞᱞᱤ ᱨᱮᱱ ᱠᱨᱟᱭᱤᱢ ᱵᱨᱟᱧᱪ ᱵᱮᱵᱟᱹᱲᱤᱡ ᱠᱟᱹᱢᱤ ᱥᱟᱶᱛᱮ ᱡᱚᱯᱲᱟᱣ ᱟᱠᱟᱱ ᱢᱤᱫ ᱦᱚᱲ ᱠᱚ ᱮᱨᱮᱥᱴ ᱞᱮᱫᱮᱭᱟ᱾ ᱫᱤᱞᱞᱤ ᱠᱨᱟᱭᱤᱢ ᱵᱨᱟᱧᱪ ᱩᱱᱤ ᱴᱷᱮᱱ ᱠᱚ ᱧᱟᱢ ᱟᱠᱟᱫᱟ 1.5 ᱠᱳᱴᱤ ᱴᱟᱠᱟ ᱨᱮᱭᱟᱜ ᱟᱹᱰᱤ ᱜᱟᱱ ᱥᱟᱢᱟᱱ ᱠᱚ᱾ ᱩᱱᱠᱩᱣᱟᱜ ᱞᱟᱹᱭ ᱵᱟᱝᱢᱟ ᱩᱱᱤ ᱫᱚ ᱰᱟᱹᱠᱟᱹᱛᱤ ᱠᱟᱹᱢᱤ ᱥᱟᱶᱛᱮ ᱦᱚᱸ ᱡᱚᱯᱲᱟᱣ ᱢᱮᱱᱟᱭᱟ᱾ ᱥᱟᱶᱛᱮ ᱩᱱᱤ ᱪᱮᱛᱟᱱ 11 ᱜᱚᱴᱟᱝ ᱯᱷᱳᱡᱽᱫᱟᱨᱤ ᱢᱟᱢᱞᱟ ᱦᱚᱸ ᱢᱮᱱᱟᱜᱼᱟ ᱢᱮᱱᱛᱮ ᱵᱟᱰᱟᱭ ᱧᱟᱢ ᱟᱠᱟᱱᱟ᱾ ᱟᱵᱜᱟᱨᱤ ᱫᱚᱯᱛᱚᱨ ᱨᱮᱱ ᱟᱹᱢᱟᱹᱞᱤᱭᱟᱹ ᱠᱚ 28 ᱟᱱᱟᱝ ᱡᱩᱱ ᱨᱮ ᱢᱤᱫ ᱦᱚᱲ ᱠᱚ ᱮᱨᱮᱥᱴ ᱞᱮᱫᱮᱭᱟ᱾ ᱩᱱᱤ ᱴᱷᱮᱱ ᱠᱷᱚᱱ ᱛᱩᱝᱠᱷᱤ ᱛᱚᱞᱟᱥ ᱠᱟᱛᱮ ᱟᱵᱜᱟᱨᱤ ᱫᱚᱯᱛᱚᱨ ᱨᱮᱱ ᱟᱹᱢᱟᱹᱞᱤᱭᱟᱹ ᱧᱟᱢ ᱟᱠᱟᱫᱟ ᱠᱚ 300 ᱠᱮᱡᱤ ᱜᱟᱸᱡᱟ, ᱡᱟᱦᱟᱸ ᱨᱮᱭᱟᱜ ᱵᱟᱡᱟᱨ ᱫᱚᱨ 25 ᱞᱟᱠᱷ ᱴᱟᱠᱟ ᱞᱮᱠᱟ᱾ ᱩᱱᱤ ᱦᱚᱲ ᱫᱚ ᱥᱚᱵᱽᱡᱤ ᱴᱨᱟᱠ ᱦᱚᱛᱮᱡ ᱛᱮ ᱚᱱᱟ ᱜᱟᱸᱡᱟ ᱫᱚ ᱡᱷᱟᱲᱠᱷᱚᱸᱰ ᱨᱮᱭᱟᱜ ᱡᱟᱢᱥᱮᱫᱽᱯᱩᱨ ᱴᱨᱟᱱᱥᱯᱳᱨᱴ ᱨᱮᱠᱚ ᱥᱟᱵ ᱞᱮᱫᱮᱭᱟ ᱯᱚᱨᱤᱵᱚᱦᱚᱱ ᱫᱚᱯᱛᱚᱨ ᱨᱮᱱ ᱟᱹᱢᱟᱹᱞᱤᱭᱟᱹ ᱠᱚ᱾ ᱵᱷᱟᱨᱚᱛ ᱫᱤᱥᱚᱢ ᱨᱮ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱟᱡᱟᱨ ᱛᱮ ᱥᱤᱢᱵᱟᱹᱲ ᱦᱚᱪᱚ ᱟᱠᱟᱱ ᱢᱟᱹᱱᱢᱤ ᱠᱚᱣᱟᱜ ᱞᱮᱠᱷᱟ ᱫᱚ᱾ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱢᱵᱟᱹᱲ ᱦᱚᱪᱚ ᱟᱠᱟᱱᱟ 40,000 ᱦᱚᱲ ᱟᱨ ᱠᱚ ᱜᱚᱡ ᱜᱩᱨ ᱟᱠᱟᱱᱟ 907 ᱜᱚᱴᱟᱝ ᱦᱚᱲ᱾ ᱱᱤᱛ ᱫᱚ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱠᱷᱚᱱ ᱱᱟᱯᱟᱭ ᱨᱩᱣᱟᱹᱲᱚᱜ ᱨᱮᱭᱟᱜ ᱞᱮᱠᱷᱟ ᱫᱚ 96.87 ᱦᱤᱸᱥ ᱨᱮ ᱥᱮᱴᱮᱨ ᱟᱠᱟᱱᱟ᱾ ᱨᱟᱡᱽᱫᱷᱟᱱᱤ ᱫᱤᱞᱞᱤ ᱨᱮᱭᱟᱜ ᱪᱤᱞᱞᱟ ᱴᱚᱴᱷᱟ ᱨᱮᱭᱟᱜ ᱟᱛᱩ ᱨᱮ ᱧᱮᱞ ᱧᱟᱢ ᱟᱠᱟᱱᱟ ᱫᱟᱜ ᱨᱮᱭᱟᱜ ᱟᱹᱰᱤ ᱟᱱᱟᱴ᱾ ᱴᱷᱤᱠ ᱥᱟᱺᱦᱤᱡ ᱧᱩ ᱫᱟᱜ ᱵᱟᱝ ᱧᱟᱢᱚᱜ ᱠᱟᱱ ᱠᱷᱟᱹᱛᱤᱨ ᱚᱱᱟ ᱴᱚᱴᱷᱟ ᱨᱮᱱ ᱢᱟᱹᱱᱢᱤ ᱠᱚ ᱟᱹᱰᱤ ᱮᱴᱠᱮᱴᱚᱬᱮ ᱨᱮᱠᱚ ᱯᱟᱲᱟᱣ ᱟᱠᱟᱱᱟ᱾ ᱫᱤᱥᱚᱢ ᱨᱮᱭᱟᱜ ᱨᱟᱡᱽᱫᱷᱟᱱᱤ ᱫᱤᱞᱞᱤ ᱴᱚᱴᱷᱟ ᱨᱮ ᱟᱭᱢᱟ ᱜᱚᱴᱟᱝ ᱴᱷᱟᱶ ᱨᱮ ᱱᱚᱝᱠᱟᱱ ᱮᱴᱠᱮᱴᱚᱬᱮ ᱨᱮᱭᱟᱜ ᱪᱤᱛᱟᱹᱨ ᱫᱚ ᱧᱮᱞ ᱧᱟᱢᱚᱜ ᱜᱮᱭᱟ᱾ ᱫᱤᱞᱞᱤ ᱨᱮᱭᱟᱜ ᱣᱟᱴᱟᱨ ᱥᱮᱠᱴᱚᱨ ᱯᱟᱦᱴᱟ ᱠᱷᱚᱱ ᱪᱤᱞᱞᱟ ᱴᱚᱴᱷᱟ ᱨᱮᱭᱟᱜ ᱟᱛᱩ ᱨᱮ ᱴᱮᱝᱠᱟᱨ ᱦᱚᱛᱮᱡ ᱛᱮ ᱫᱟᱜ ᱠᱚ ᱥᱟᱯᱞᱟᱭ ᱮᱫᱟ᱾ ᱟᱥᱟᱢ ᱯᱚᱱᱚᱛ ᱨᱮᱭᱟᱜ ᱜᱩᱣᱟᱦᱟᱴᱤ ᱢᱮᱰᱤᱠᱮᱞ ᱠᱚᱞᱮᱡᱽ ᱦᱟᱥᱯᱟᱛᱟᱞ ᱨᱮ ᱯᱟᱨᱚᱢᱮᱱ 24 ᱴᱟᱲᱟᱝ ᱢᱩᱫᱽᱨᱮ ᱠᱳᱨᱳᱱᱟ ᱟᱡᱟᱨ ᱛᱮ ᱥᱤᱢᱵᱟᱹᱲ ᱦᱚᱪᱚ ᱠᱟᱛᱮ 12 ᱜᱚᱴᱟᱝ ᱦᱚᱲᱟᱜ ᱡᱤᱣᱤ ᱪᱟᱞᱟᱣ ᱟᱠᱟᱱᱟ᱾ 12 ᱜᱚᱴᱟᱝ ᱨᱩᱜᱤ ᱠᱚ ᱢᱩᱫᱽᱨᱮ ᱟᱨᱮ ᱜᱚᱴᱟᱝ ᱨᱩᱜᱤ ᱫᱚ ICU bed ᱨᱮᱠᱚ ᱛᱟᱦᱮᱸ ᱠᱟᱱᱟ᱾ ᱛᱚᱵᱮ ᱜᱚᱡ ᱜᱩᱨ ᱟᱠᱟᱱ ᱨᱩᱜᱤ ᱠᱚᱣᱟᱜ ᱚᱠᱥᱤᱡᱮᱱ ᱢᱟᱛᱨᱟ ᱫᱚ 90 ᱦᱤᱸᱥ ᱠᱷᱚᱱ ᱦᱚᱸ ᱞᱟᱛᱟᱨ ᱨᱮ ᱛᱟᱦᱮᱸ ᱠᱟᱱᱟ᱾ ᱜᱩᱣᱟᱦᱟᱴᱤ ᱢᱮᱰᱤᱠᱮᱞ ᱠᱚᱞᱮᱡᱽ ᱨᱮ ᱱᱤᱛ ᱦᱚᱸ 200 ᱜᱚᱴᱟᱝ ᱠᱳᱵᱷᱤᱰ-19 ᱯᱮᱥᱮᱱᱴ ᱵᱷᱩᱨᱛᱤ ᱜᱮ ᱢᱮᱱᱟᱜ ᱠᱚᱣᱟ᱾ ᱨᱟᱡᱽᱫᱷᱟᱱᱤ ᱫᱤᱞᱞᱤ ᱨᱮᱭᱟᱜ ᱟᱭᱢᱟ ᱜᱚᱴᱟᱝ ᱴᱚᱴᱷᱟ ᱨᱮ ᱧᱩ ᱫᱟᱜ ᱨᱮᱭᱟᱜ ᱟᱱᱟᱴ ᱧᱮᱞ ᱧᱟᱢ ᱟᱠᱟᱱᱟ᱾ ᱚᱱᱠᱟ ᱜᱮ ᱫᱤᱞᱞᱤ ᱯᱚᱱᱚᱛ ᱨᱮᱭᱟᱜ ᱪᱟᱱᱚᱠᱠᱚᱯᱩᱨᱤ ᱴᱚᱴᱷᱟ ᱨᱮ ᱢᱟᱹᱱᱢᱤ ᱠᱚ ᱫᱟᱜ ᱵᱟᱝ ᱧᱟᱢ ᱠᱷᱟᱹᱛᱤᱨ ᱫᱟᱜ ᱴᱮᱝᱠᱟᱨ ᱪᱮᱛᱟᱱ ᱨᱮᱜᱮ ᱠᱚ ᱫᱮᱡ ᱞᱮᱱᱟ ᱟᱨ ᱚᱱᱟ ᱠᱷᱟᱹᱛᱤᱨ ᱟᱱᱟᱴ ᱨᱮᱠᱚ ᱯᱟᱲᱟᱣ ᱮᱱᱟ ᱟᱹᱰᱤ ᱜᱟᱱ ᱢᱟᱹᱱᱢᱤ ᱠᱚ᱾ ᱪᱟᱱᱚᱠᱠᱚᱯᱩᱨᱤ ᱵᱤᱵᱮᱠᱟᱱᱚᱱᱫᱚ ᱴᱚᱴᱷᱟ ᱨᱮ ᱴᱷᱤᱠ ᱥᱟᱺᱦᱤᱡ ᱫᱟᱜ ᱥᱟᱯᱞᱟᱭ ᱵᱟᱝ ᱦᱩᱭᱩᱜ ᱠᱟᱱ ᱠᱷᱟᱹᱛᱤᱨ ᱮᱴᱠᱮᱴᱚᱬᱮ ᱨᱮᱠᱚ ᱯᱟᱲᱟᱜ ᱠᱟᱱᱟ ᱚᱱᱟ ᱴᱚᱴᱷᱟ ᱨᱮᱱ ᱢᱟᱹᱱᱢᱤ ᱠᱚ᱾ ᱪᱟᱱᱚᱠᱠᱚᱯᱩᱨᱤ ᱵᱟᱫ ᱠᱟᱛᱮ ᱦᱚᱸ ᱫᱤᱞᱞᱤ ᱨᱮᱭᱟᱜ ᱟᱭᱢᱟ ᱴᱚᱴᱷᱟ ᱢᱮᱱᱟᱜᱼᱟ ᱡᱟᱦᱟᱸ ᱨᱮ ᱴᱷᱤᱠ ᱥᱟᱺᱦᱤᱡ ᱫᱟᱜ ᱠᱚ ᱵᱟᱝ ᱠᱚ ᱧᱟᱢ ᱮᱫᱟ᱾ ᱯᱟᱨᱚᱢᱮᱱ 27 ᱟᱱᱟᱝ ᱡᱩᱱ ᱦᱤᱞᱳᱜ ᱟᱹᱰᱤ ᱵᱮᱵᱟᱹᱲᱤᱡ ᱞᱮᱠᱟᱛᱮ ᱢᱤᱫ ᱚᱴᱳ ᱨᱤᱠᱥᱟ ᱵᱷᱤᱛᱤᱨ ᱨᱮᱜᱮ ᱢᱤᱫ ᱦᱚᱲ ᱠᱚ ᱢᱟᱨᱰᱟᱨ ᱠᱮᱫᱮᱭᱟ᱾ ᱛᱚᱵᱮ ᱚᱱᱟ ᱜᱷᱚᱴᱚᱱ ᱥᱟᱶ ᱡᱚᱯᱲᱟᱣ ᱟᱠᱟᱱ ᱯᱮ ᱦᱚᱲ ᱫᱚ ᱯᱩᱞᱤᱥ ᱴᱷᱮᱱ ᱠᱚ ᱮᱨᱮᱥᱴ ᱦᱚᱪᱚ ᱟᱠᱟᱱᱟ᱾ ᱛᱟᱢᱤᱞᱱᱟᱰᱩ ᱯᱚᱱᱚᱛ ᱨᱮᱭᱟᱜ ᱯᱷᱚᱨᱮᱥᱴ ᱰᱤᱯᱟᱨᱴᱢᱮᱱᱴ ᱞᱟᱹᱜᱤᱫ ᱛᱮ ᱫᱤᱥᱚᱢ ᱨᱮᱱ ᱥᱮᱛᱟ ᱠᱚᱜᱮ ᱴᱨᱮᱱᱤᱝ ᱮᱢ ᱨᱮᱭᱟᱜ ᱠᱩᱨᱩᱢᱩᱴᱩ ᱠᱚ ᱦᱟᱛᱟᱣ ᱞᱮᱫᱟ ᱟᱨ ᱩᱱᱠᱩ ᱥᱮᱛᱟ ᱠᱚᱫᱚ ᱛᱟᱢᱤᱞᱱᱟᱰᱩ ᱯᱚᱱᱚᱛ ᱨᱮᱭᱟᱜ ᱛᱷᱟᱱᱤ ᱯᱷᱚᱨᱮᱥᱴ ᱨᱮ ᱴᱨᱮᱱᱤᱝ ᱮᱢ ᱦᱩᱭᱩᱜ ᱠᱟᱱ ᱛᱟᱦᱮᱱᱟ᱾ ᱩᱱᱠᱩᱣᱟᱜ ᱡᱚᱛᱱᱚ ᱦᱟᱛᱟᱣ ᱥᱟᱶᱛᱮ ᱯᱷᱚᱨᱮᱥᱴ ᱰᱤᱯᱟᱨᱴᱢᱮᱱᱴ ᱨᱮ ᱡᱟᱦᱟᱱᱟᱜ ᱵᱮᱵᱟᱹᱲᱤᱡ ᱜᱷᱚᱴᱚᱱ ᱟᱞᱚ ᱦᱩᱭᱩᱜ ᱢᱟ, ᱚᱱᱟ ᱞᱟᱹᱜᱤᱫ ᱛᱮ ᱟᱹᱰᱤ ᱜᱟᱱ ᱥᱤᱠᱩᱨᱤᱴᱤ ᱜᱟᱨᱰ ᱨᱮᱭᱟᱜ ᱦᱚᱸ ᱨᱤᱠᱨᱩᱴ ᱦᱩᱭ ᱟᱠᱟᱱᱟ᱾